ᱥᱟᱱᱟᱢ ᱠᱚ ᱡᱚᱦᱟᱨ᱾ ᱟᱨ ᱛᱮᱦᱮᱧ ᱫᱚᱵᱚᱱ ᱵᱟᱲᱟᱭᱟ ᱥᱟᱬᱮᱥ ᱨᱮᱱᱟᱝ ᱤᱞᱮᱠᱴᱨᱚᱱ, ᱯᱨᱚᱴᱚᱱ ᱟᱨ ᱱᱤᱭᱩᱴᱨᱚᱱ ᱠᱚᱣᱟᱜ ᱠᱟᱛᱷᱟ᱾ ᱡᱟᱦᱟᱸ ᱞᱮᱠᱟ ᱢᱚᱱᱮ ᱠᱟᱜ ᱢᱮ, ᱢᱤᱫᱴᱤᱡ ᱟᱨ ᱢᱤᱫᱴᱤᱡ ᱠᱩᱲᱤ ᱟᱨ ᱢᱤᱫᱴᱤᱡ ᱠᱚᱲᱟ ᱫᱩᱞᱟᱹᱲ ᱟᱠᱟᱫ ᱠᱤᱱ, ᱫᱩᱞᱟᱹᱲ ᱟᱠᱟᱫ ᱠᱤᱱ ᱢᱤᱫᱴᱤᱡ ᱠᱩᱲᱤ ᱟᱨ ᱢᱤᱫᱴᱤᱡ ᱠᱚᱲᱟ᱾ ᱩᱱᱤ ᱫᱚ ᱠᱩᱲᱤ ᱠᱟᱱᱟᱭ ᱱᱟᱦᱟᱜ᱾ ᱠᱩᱲᱤ ᱠᱟᱱᱟᱭ, ᱟᱹᱰᱤ ᱪᱚᱨᱚᱠ ᱠᱩᱲᱤ, ᱟᱨ ᱢᱤᱫᱴᱤᱡ ᱠᱚᱲᱟ᱾ ᱱᱩᱠᱤᱱ ᱠᱤᱱ ᱫᱩᱞᱟᱹᱲ ᱟᱠᱟᱫᱼᱟ᱾ ᱱᱚᱛᱮ ᱨᱮ ᱢᱮᱱᱟᱭᱟ ᱢᱤᱫᱴᱤᱡ ᱠᱩᱲᱤ ᱟᱡ ᱵᱟᱵᱟ, ᱠᱩᱲᱤ ᱟᱡ ᱵᱟᱵᱟ ᱢᱮᱱᱟᱭᱟ ᱱᱚᱛᱮ ᱨᱮ᱾ ᱠᱩᱲᱤ ᱟᱡ ᱵᱟᱵᱟ ᱢᱮᱱᱟᱭᱟ᱾ ᱛᱚ ᱱᱩᱠᱤᱱ ᱠᱤᱱ ᱫᱩᱞᱟᱹᱲ ᱟᱠᱟᱫᱼᱟ, ᱱᱩᱭ ᱠᱚᱲᱟ ᱟᱨ ᱱᱩᱭ ᱠᱩᱲᱤ ᱫᱩᱞᱟᱹᱲ ᱟᱠᱟᱫ ᱠᱤᱱ᱾ ᱛᱚ ᱧᱟᱯᱟᱢ ᱥᱟᱱᱟᱭᱮᱫ ᱠᱤᱱᱟ, ᱵᱟᱹᱠᱤᱱ ᱧᱟᱯᱟᱢ ᱫᱟᱲᱮᱭᱟᱜ ᱠᱟᱱᱟ᱾ ᱠᱩᱲᱤ ᱟᱡ ᱵᱟᱵᱟ ᱢᱮᱱᱟᱭᱟ, ᱚᱱᱟ ᱠᱷᱟᱹᱛᱤᱨ ᱱᱩᱭᱮ ᱪᱟᱦᱟᱣᱮᱫᱼᱟ ᱠᱩᱲᱤ ᱦᱤᱡᱩᱜ ᱢᱟᱭ, ᱠᱩᱲᱤ ᱪᱟᱦᱟᱣᱮᱫᱼᱟᱭ ᱠᱚᱲᱟᱭ ᱦᱤᱡᱩᱜ ᱢᱟ᱾ ᱛᱟᱞᱟᱨᱮ ᱠᱩᱲᱤ ᱟᱡ ᱵᱟᱵᱟ ᱢᱮᱱᱟᱭᱟ᱾ ᱮᱱᱠᱷᱟᱱ ᱱᱩᱭ ᱡᱮᱛᱮ ᱵᱮᱲᱮ ᱱᱚᱛᱮ ᱦᱤᱡᱩᱜ ᱠᱟᱱᱟᱭ, ᱱᱩᱭ ᱫᱚ ᱱᱟᱛᱮ ᱟᱹᱪᱩᱨᱚᱜ ᱠᱟᱱᱟᱭ᱾ ᱠᱩᱲᱤ ᱱᱟᱠᱟᱛᱮ ᱦᱤᱡᱩᱜ ᱠᱟᱱ ᱠᱷᱟᱱ ᱠᱚᱲᱟ ᱫᱚ ᱱᱟᱠᱟᱛᱮ ᱪᱟᱞᱟᱜ ᱠᱟᱱᱟᱭ᱾ ᱪᱮᱫᱟᱜ? ᱯᱟᱪᱷᱮᱱ ᱠᱩᱲᱤ ᱟᱡ ᱵᱟᱵᱟᱭ ᱰᱟᱣᱩᱴ ᱮᱢᱟᱱᱟ᱾ ᱚᱱᱟ ᱞᱮᱠᱟᱛᱮ ᱱᱩᱭ ᱱᱚᱛᱮ ᱟᱹᱪᱩᱨᱚᱜ ᱠᱟᱱ ᱠᱷᱟᱱ ᱱᱩᱭ ᱱᱟᱛᱮ ᱟᱹᱪᱩᱨᱚᱜ ᱠᱟᱱᱟ᱾ ᱠᱩᱲᱤ ᱫᱚ ᱟᱹᱰᱤ ᱪᱚᱨᱚᱠᱟᱭ, ᱥᱚᱨᱚᱜᱽ ᱨᱤᱱᱤᱡ ᱯᱟᱹᱨᱤ ᱚᱱᱠᱟ ᱪᱚᱨᱚᱠ᱾ ᱮᱱᱠᱷᱟᱱ ᱱᱩᱭ ᱡᱮᱦᱮᱛᱩ ᱪᱚᱨᱚᱠᱟᱭ, ᱟᱹᱰᱤᱜᱟᱱ ᱠᱚᱲᱟ ᱟᱨᱦᱚᱸ ᱠᱚ ᱟᱹᱪᱩᱨᱚᱜ ᱠᱟᱱᱟ, ᱟᱹᱰᱤᱜᱟᱱ ᱠᱚᱲᱟ ᱠᱚ ᱟᱹᱪᱩᱨᱚᱜ ᱠᱟᱱᱟ᱾ ᱛᱚ ᱡᱮᱛᱮ ᱵᱮᱲᱮ ᱱᱩᱭ ᱱᱟᱠᱟᱛᱮ ᱟᱹᱪᱩᱨᱚᱜ ᱠᱟᱱᱟ, ᱱᱩᱭ ᱱᱚᱝᱠᱟᱛᱮ ᱟᱹᱪᱩᱨᱚᱜ ᱠᱟᱱᱟᱭ, ᱟᱞᱚᱠᱤᱱ ᱫᱷᱚᱨᱟᱣ ᱦᱚᱪᱚᱜ ᱢᱟ ᱠᱷᱟᱹᱛᱤᱨ᱾ ᱮᱱᱠᱷᱟᱱ ᱧᱟᱯᱟᱢ ᱦᱚᱸ ᱵᱟᱹᱠᱤᱱ ᱧᱟᱯᱟᱢ ᱫᱟᱲᱮᱭᱟᱜ ᱠᱟᱱᱟ᱾ ᱱᱩᱭᱟᱜ ᱢᱚᱱᱮ ᱱᱟᱹᱭ ᱴᱷᱮᱱ ᱴᱟᱱᱟᱣ ᱟᱠᱟᱱᱟ ᱟᱨ ᱱᱩᱭᱟᱜ ᱢᱚᱱᱮ ᱫᱚ ᱱᱩᱭ ᱴᱷᱮᱱ ᱴᱟᱱᱟᱣ ᱟᱠᱟᱱᱟ, ᱯᱩᱨᱟᱹ ᱴᱟᱱᱟᱣ ᱟᱠᱟᱱᱟ, ᱥᱟᱺᱜᱤᱧ ᱥᱟᱺᱜᱤᱧ ᱜᱮ ᱢᱮᱱᱟᱜ ᱠᱤᱱᱟ, ᱵᱟᱹᱠᱤᱱ ᱧᱟᱯᱟᱢ ᱫᱟᱲᱮᱭᱟᱜ ᱠᱟᱱᱟ᱾ ᱚᱱᱠᱟ ᱠᱤᱱ ᱟᱹᱪᱩᱨᱚᱜ ᱠᱟᱱᱟ ᱫᱚ ᱯᱩᱨᱟᱹ ᱨᱟᱱᱰᱚᱢᱞᱤ ᱱᱚᱝᱠᱟ ᱠᱤᱱ ᱟᱹᱪᱩᱨᱚᱜ ᱠᱟᱱᱟ᱾ ᱱᱚᱣᱟ ᱞᱮᱠᱟᱜᱮ ᱤᱞᱮᱠᱴᱨᱚᱱ ᱯᱨᱚᱴᱚᱱ ᱦᱚᱸ, ᱱᱩᱭ ᱡᱩᱫᱤ ᱤᱞᱮᱠᱴᱨᱚᱱᱮ ᱦᱩᱭᱩᱜᱼᱟ, ᱱᱩᱭ ᱯᱨᱚᱴᱚᱱ, ᱱᱩᱭ ᱫᱚ ᱱᱤᱭᱩᱴᱨᱚᱱ᱾ ᱱᱚᱣᱟ ᱞᱮᱠᱟ ᱜᱮᱠᱚ ᱟᱹᱪᱩᱨᱚᱜ ᱠᱟᱱᱟ᱾ ᱤᱞᱮᱠᱴᱨᱚᱱᱮ ᱚᱨᱮ ᱠᱟᱱᱟ ᱯᱨᱚᱴᱚᱱ, ᱯᱨᱚᱴᱚᱱᱮ ᱚᱨᱮ ᱠᱟᱱᱟ ᱤᱞᱮᱠᱴᱨᱚᱱ᱾ ᱛᱚ ᱚᱠᱚᱭ ᱦᱚᱸ ᱵᱟᱠᱚ ᱥᱩᱨ ᱫᱟᱲᱮᱭᱟᱜ ᱠᱟᱱᱟ, ᱡᱚᱛᱚ ᱚᱯᱚᱨ ᱨᱮ ᱢᱮᱱᱟᱜ ᱠᱚᱣᱟ, ᱡᱟᱦᱟᱸ ᱯᱷᱚᱲᱚ ᱨᱮᱠᱤ ᱱᱚᱝᱠᱟ ᱠᱚ ᱟᱹᱪᱩᱨᱚᱜ ᱠᱟᱱᱟ ᱟᱠᱚ ᱟᱠᱚ ᱵᱷᱤᱛᱨᱤ ᱨᱮ᱾ ᱱᱩᱭ ᱫᱚ electron, negative charge, neutron zero, ᱟᱨ ᱯᱨᱚᱴᱚᱱ ᱯᱚᱡᱮᱴᱤᱵᱷ᱾ ᱱᱚᱜᱼᱚᱭ ᱱᱚᱣᱟ ᱜᱮ ᱛᱮᱦᱮᱧᱟᱜ ᱠᱷᱟᱴᱚ ᱫᱷᱟᱨᱟ ᱵᱷᱤᱰᱤᱭᱳ᱾ ᱵᱮᱥ ᱯᱮ ᱵᱩᱡᱷᱟᱹᱣ ᱠᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱯᱮ ᱛᱟᱵᱚᱱ᱾ ᱡᱚᱦᱟᱨ᱾